ᱜᱟᱯᱟ, ᱢᱮᱱᱫᱚ ᱱᱚᱵᱷᱮᱢᱵᱚᱨ 10 ᱛᱟᱹᱨᱤᱠᱷ, ᱢᱚᱭᱩᱨᱵᱷᱚᱸᱡᱽ ᱚᱠᱷᱚ ᱪᱚᱠᱚ ᱵᱚᱱᱫ ᱞᱟᱹᱜᱤᱫ᱾ 10 ᱱᱚᱵᱷᱮᱢᱵᱚᱨ ᱦᱤᱞᱳᱜ ᱫᱚ ᱢᱚᱭᱩᱨᱵᱷᱚᱸᱡᱽ ᱵᱚᱱᱫ ᱛᱟᱦᱮᱱ ᱠᱟᱱᱟ᱾ ᱢᱚᱭᱩᱨᱵᱷᱚᱸᱡᱽ ᱵᱚᱱᱫ ᱟᱵᱚᱱ᱾ ᱢᱚᱭᱩᱨᱵᱷᱚᱸᱡᱽ ᱵᱚᱱᱫ ᱞᱟᱜᱟᱱ ᱱᱤᱥᱯᱚᱛᱛᱤ ᱞᱮ ᱤᱫᱤ ᱟᱠᱟᱫᱼᱟ᱾ ᱢᱚᱭᱩᱨᱵᱷᱚᱸᱡᱽ ᱵᱚᱱᱫ ᱰᱟᱠᱨᱟ ᱠᱤ? ᱦᱳᱭ, ᱜᱟᱯᱟ ᱢᱚᱭᱩᱨᱵᱷᱚᱸᱡᱽ ᱵᱚᱱᱫ ᱛᱟᱦᱮᱱ ᱠᱟᱱᱟ᱾ ᱟᱨ ᱵᱚᱱᱫ ᱫᱚ ᱱᱚᱣᱟ ᱞᱟᱹᱜᱤᱫ ᱦᱩᱭᱩᱜ ᱠᱟᱱᱟ, ᱢᱤᱫ ᱪᱟᱸᱫᱚ ᱜᱟᱱ ᱠᱷᱚᱱ ᱢᱟᱲᱟᱝ ᱨᱮ ᱟᱵᱚᱨᱤᱱ ᱵᱟᱨᱭᱟ ᱱᱟᱵᱟᱞᱤᱜ ᱠᱩᱲᱤ ᱜᱤᱫᱟᱹᱨ ᱥᱟᱞᱟᱜ ᱛᱤᱱᱟᱹᱜ ᱜᱟᱱ ᱪᱷᱟᱹᱛᱤᱠ ᱠᱚᱲᱟ ᱠᱚ ᱱᱟᱦᱟᱪᱟᱨ ᱠᱚ ᱠᱟᱹᱢᱤ ᱞᱮᱭᱟ, ᱢᱮᱱᱫᱚ ᱜᱮᱝ ᱨᱮᱯ ᱩᱱᱠᱤᱱ ᱠᱩᱲᱤ ᱜᱤᱫᱟᱹᱨ ᱥᱟᱞᱟᱜ ᱦᱩᱭ ᱞᱮᱱᱟ᱾ ᱟᱨ ᱩᱱᱠᱩ ᱜᱮᱝ ᱨᱮᱯ ᱦᱚᱲ ᱠᱚ ᱱᱤᱛᱚᱝ ᱵᱷᱳᱨ ᱡᱮᱛᱮ ᱢᱚᱭᱩᱨᱵᱷᱚᱸᱡᱽ ᱯᱩᱞᱤᱥ ᱵᱟᱭ ᱟᱨᱮᱥᱴ ᱥᱟᱹᱛ ᱟᱠᱟᱫ ᱠᱚᱣᱟ᱾ ᱟᱨ ᱵᱟᱭ ᱟᱨᱮᱥᱴ ᱥᱟᱹᱛ ᱟᱠᱟᱫ ᱠᱚ ᱤᱫᱤ ᱠᱟᱛᱮᱫ ᱜᱮ ᱱᱤᱛᱚᱝ ᱢᱚᱭᱩᱨᱵᱷᱚᱸᱡᱽ ᱨᱤᱱ ᱥᱟᱱᱟᱢ ᱡᱩᱣᱟᱹᱱ ᱠᱚᱠᱚ ᱨᱟᱸᱜᱟᱣ ᱟᱠᱟᱱᱟ ᱟᱨ ᱜᱟᱯᱟ ᱯᱩᱨᱟᱹ ᱢᱚᱭᱩᱨᱵᱷᱚᱸᱡᱽ ᱵᱚᱱᱫ ᱞᱟᱹᱜᱤᱫ ᱠᱚ ᱟᱦᱣᱟᱱ ᱟᱠᱟᱫᱼᱟ᱾ ᱱᱚᱣᱟ ᱵᱚᱱᱫ ᱨᱮ ᱥᱟᱱᱟᱢ ᱠᱷᱮᱨᱣᱟᱲ ᱠᱚ, ᱥᱟᱱᱟᱢ ᱜᱟᱶᱛᱟ ᱨᱮᱱ ᱠᱚ, ᱥᱟᱱᱟᱢ ᱛᱤᱨᱞᱟᱹ ᱦᱚᱯᱚᱱ ᱠᱚ, ᱦᱟᱲᱟᱢ ᱵᱟ ᱵᱩᱰᱷᱤ ᱟᱭᱳ ᱠᱚ ᱴᱷᱮᱱ ᱱᱮᱦᱚᱨ ᱛᱟᱦᱮᱱ ᱠᱟᱱᱟ, ᱜᱟᱯᱟ ᱫᱤᱱ ᱨᱮ ᱟᱵᱚ ᱱᱚᱣᱟ ᱢᱚᱭᱩᱨᱵᱷᱚᱸᱡᱽ ᱵᱚᱱᱫ ᱨᱮ ᱥᱚᱯᱷᱚᱞ ᱢᱟ᱾ ᱵᱟᱵᱚᱱ ᱥᱚᱯᱷᱚᱞ ᱟᱠᱟᱫ ᱠᱷᱟᱱ ᱱᱩᱠᱩ ᱫᱤᱠᱩ ᱠᱚ ᱡᱟᱦᱟᱸ ᱢᱮᱱᱟᱜ ᱠᱚᱣᱟ, ᱱᱩᱠᱩ ᱟᱵᱚ ᱠᱚ ᱪᱮᱛᱟᱱ ᱨᱮ ᱵᱟᱨᱚᱢᱵᱟᱨ ᱚᱱᱱᱟᱭ ᱚᱛᱛᱟᱪᱟᱨ ᱠᱟᱹᱢᱤᱭᱟᱠᱚ᱾ ᱠᱷᱚᱵᱚᱨ ᱟᱯᱮ ᱯᱮ ᱵᱟᱰᱟᱭ ᱞᱮᱫ ᱜᱮᱭᱟ ᱫᱚ, ᱵᱟᱨᱭᱟ ᱱᱟᱵᱟᱞᱤᱜ ᱠᱩᱲᱤ ᱜᱤᱫᱟᱹᱨ ᱡᱟᱛᱨᱟ ᱧᱮᱞ ᱠᱷᱚᱱ ᱠᱤᱱ ᱨᱩᱣᱟᱹᱲ ᱠᱟᱱ ᱚᱠᱛᱚ ᱨᱮ ᱛᱤᱱᱟᱹᱜ ᱜᱟᱱ ᱪᱷᱟᱹᱛᱤᱠ ᱠᱚᱲᱟ ᱢᱚᱣᱠᱟ ᱧᱮᱞ ᱠᱟᱛᱮᱫ ᱩᱱᱠᱤᱱ ᱪᱮᱛᱟᱱ ᱨᱮ ᱱᱟᱦᱟᱪᱟᱨ ᱠᱚ ᱠᱟᱹᱢᱤ ᱞᱮᱭᱟ, ᱜᱚᱴᱟ ᱧᱤᱫᱟᱹ ᱱᱟᱦᱟᱪᱟᱨ ᱠᱚ ᱠᱟᱹᱢᱤ ᱞᱮᱭᱟ᱾ ᱢᱮᱱᱠᱷᱟᱱ ᱯᱩᱞᱤᱥ ᱱᱤᱛᱚᱝ ᱵᱷᱳᱨ ᱪᱮᱫᱟᱜ ᱛᱟᱨᱟ ᱥᱟᱵ ᱠᱟᱛᱮᱫ ᱛᱟᱨᱟ ᱵᱟᱭ ᱥᱟᱵ ᱟᱠᱟᱫ ᱠᱚᱣᱟ, ᱱᱚᱣᱟ ᱜᱮ ᱢᱤᱫᱴᱟᱝ ᱢᱟᱨᱟᱝ ᱠᱩᱠᱞᱤ ᱫᱚ ᱨᱟᱠᱟᱵ ᱠᱟᱱᱟ᱾ ᱢᱮᱱᱫᱚ ᱟᱹᱫᱤᱵᱟᱹᱥᱤ ᱠᱟᱱᱟ ᱠᱤᱱ, ᱚᱱᱟᱛᱮ ᱱᱚᱝᱠᱟᱭ ᱠᱟᱹᱢᱤ ᱠᱟᱱᱟ, ᱪᱮ ᱩᱱᱠᱩ ᱥᱟᱞᱟᱜ ᱟᱡᱟᱜ ᱥᱚᱞᱟ ᱥᱚᱛᱨᱟ ᱢᱮᱱᱟᱜᱼᱟ, ᱚᱱᱟ ᱞᱟᱹᱜᱤᱫ ᱮ ᱱᱚᱝᱠᱟᱭᱮᱜᱼᱟ? ᱢᱮᱱᱫᱚ ᱱᱚᱣᱟ ᱢᱤᱫ ᱢᱟᱨᱟᱝ ᱠᱩᱠᱞᱤ ᱨᱟᱠᱟᱵ ᱠᱟᱱᱟ᱾ ᱛᱚ ᱡᱩᱫᱤ ᱥᱟᱵ ᱠᱚᱣᱟᱭ, ᱢᱮᱱᱠᱷᱟᱱ ᱩᱱᱠᱩ ᱜᱩᱱᱟᱹᱜᱟᱨ ᱠᱚ ᱡᱮᱛᱮ ᱦᱚᱲᱮ ᱥᱟᱵ ᱠᱚᱣᱟ, ᱢᱮᱱᱠᱷᱟᱱ ᱡᱮᱛᱮ ᱦᱚᱲ ᱵᱟᱝ ᱥᱟᱵ ᱠᱟᱛᱮᱫ ᱛᱤᱱᱟᱹᱜ ᱜᱟᱱ ᱦᱚᱲ ᱫᱚᱭ ᱟᱲᱟᱜ ᱟᱠᱟᱫ ᱠᱚᱣᱟ, ᱩᱱᱠᱩ ᱠᱷᱚᱞᱟᱢ ᱠᱷᱚᱞᱟ ᱠᱚ ᱫᱟᱬᱟᱱ ᱠᱟᱱᱟ᱾ ᱢᱮᱱᱫᱚ ᱱᱚᱝᱠᱟ ᱡᱩᱫᱤ ᱟᱵᱚ ᱥᱟᱞᱟᱜ ᱱᱟᱦᱟᱪᱟᱨ ᱦᱩᱭᱩᱜᱼᱟ ᱟᱨ ᱜᱩᱱᱦᱮᱜᱟᱨ ᱠᱷᱚᱞᱟᱢ ᱠᱷᱚᱞᱟ ᱠᱚ ᱫᱟᱬᱟᱱᱟ, ᱢᱮᱱᱠᱷᱟᱱ ᱱᱟᱦᱟᱪᱟᱨ ᱦᱚᱸ ᱵᱟᱹᱭ ᱵᱟᱹᱭ ᱛᱮ ᱵᱟᱹᱲᱛᱤ ᱤᱫᱤᱜᱼᱟ ᱟᱵᱚ ᱪᱮᱛᱟᱱ ᱨᱮ᱾ ᱱᱚᱣᱟ ᱠᱚ ᱱᱚᱡᱚᱨ ᱨᱮ ᱫᱚᱦᱚ ᱠᱟᱛᱮᱫ ᱜᱮ ᱢᱟᱥᱟ ᱟᱨᱢᱤ ᱨᱤᱱ ᱟᱹᱜᱩᱣᱟᱹᱱᱫᱟᱨ ᱠᱚ ᱥᱟᱶᱛᱮ ᱟᱨᱦᱚᱸ ᱡᱩᱣᱟᱹᱱ ᱠᱚ ᱱᱚᱣᱟ ᱜᱮᱠᱚ ᱴᱷᱟᱹᱣᱠᱟᱹ ᱟᱠᱟᱫ ᱫᱚ, ᱩᱱᱠᱩ ᱫᱚᱥᱤᱫᱟᱨ ᱠᱚ ᱡᱟᱦᱟᱸᱭ ᱢᱮᱱᱟᱜ ᱟᱠᱟᱫ ᱠᱚᱣᱟ, ᱡᱮᱛᱮ ᱥᱟᱵ ᱠᱟᱛᱮᱫ ᱯᱷᱟᱹᱥᱤ ᱡᱩᱫᱤ ᱵᱟᱝ ᱯᱮ ᱮᱢᱟ ᱠᱚᱣᱟ, ᱢᱮᱱᱠᱷᱟᱱ ᱱᱚᱝᱠᱟ ᱜᱮ ᱨᱟᱸᱜᱟᱣ ᱢᱤᱫᱴᱟᱝ ᱢᱚᱭᱩᱨᱵᱷᱚᱸᱡᱽ ᱨᱮ ᱧᱮᱞ ᱧᱟᱢᱚᱜᱼᱟ᱾ ᱥᱟᱱᱟᱢ ᱠᱚ ᱡᱚᱦᱟᱨ ᱜᱮ᱾ ᱟᱹᱞᱤᱧ ᱥᱩᱠᱞᱟᱞ ᱢᱟᱨᱟᱱᱰᱤ, ᱢᱟᱥᱟ ᱟᱨᱢᱤ ᱨᱟᱡᱽᱡᱚ ᱥᱚᱵᱷᱟᱯᱚᱛᱤ᱾ ᱵᱚᱭᱦᱟ ᱠᱚ, ᱛᱮᱦᱮᱧ ᱟᱞᱮ ᱟᱭᱢᱟ ᱜᱟᱶᱛᱟ ᱱᱚᱰᱮ ᱡᱩᱢᱤᱫ ᱠᱟᱛᱮ ᱢᱤᱫᱴᱟᱝ ᱵᱷᱤᱰᱤᱭᱳ ᱵᱟᱨᱛᱟ ᱞᱮ ᱵᱮᱱᱟᱣᱮᱫᱼᱟ᱾ ᱪᱮᱫᱟᱜ ᱥᱮ ᱢᱟᱥᱟ ᱟᱨᱢᱤ ᱥᱟᱶᱛᱮ ᱱᱚᱰᱮ ᱵᱷᱚᱸᱡᱽ ᱠᱷᱮᱨᱣᱟᱲ ᱡᱩᱢᱤᱫ ᱦᱚᱸ ᱢᱮᱱᱟᱜ ᱠᱚᱣᱟ, ᱚᱱᱟ ᱥᱟᱶᱛᱮ ᱮᱴᱟᱜ ᱜᱟᱶᱛᱟ ᱦᱚᱸ ᱢᱮᱱᱟᱜ ᱠᱚᱣᱟ᱾ ᱛᱚ ᱵᱚᱭᱦᱟ ᱠᱚ, ᱟᱵᱚ ᱨᱟᱥᱜᱳᱵᱤᱱᱫᱯᱩᱨ ᱮᱞᱟᱠᱟ ᱨᱮ ᱱᱚᱲᱜᱚᱡᱟ ᱨᱮ ᱡᱟᱦᱟᱸ ᱞᱮᱠᱟ ᱟᱵᱚᱨᱤᱱ ᱵᱟᱨᱭᱟ ᱟᱹᱫᱤᱵᱟᱹᱥᱤ ᱠᱩᱲᱤ ᱜᱤᱫᱽᱨᱟᱹ ᱪᱮᱛᱟᱱ ᱨᱮ, ᱢᱟᱱᱮ ᱱᱟᱵᱟᱞᱤᱜ ᱢᱟᱭᱱᱚᱨ ᱜᱟᱨᱞ ᱪᱮᱛᱟᱱ ᱨᱮ ᱜᱮᱝ ᱨᱮᱯ ᱦᱩᱭ ᱠᱟᱱᱟ, ᱮᱴᱟᱜ ᱡᱟᱹᱛᱤ ᱨᱤᱱ ᱠᱚᱲᱟ ᱩᱱᱠᱤᱱ ᱠᱚ ᱨᱮᱯ ᱟᱠᱟᱫ ᱠᱤᱱᱟ ᱢᱤᱫ ᱧᱤᱫᱟᱹ ᱤᱫᱤ ᱠᱟᱛᱮ, ᱚᱱᱟ ᱵᱤᱨᱳᱫᱷ ᱛᱮ ᱩᱱᱠᱩ ᱯᱟᱹᱯᱤ ᱠᱚ ᱯᱷᱟᱹᱥᱤ ᱠᱷᱩᱱᱴᱟᱹ ᱨᱮ ᱟᱠᱟ ᱞᱟᱹᱜᱤᱫ ᱛᱮ ᱟᱨ ᱡᱟᱦᱟᱸᱭ ᱵᱟᱭ ᱟᱨᱮᱥᱴ ᱟᱠᱟᱱᱟ ᱩᱱᱤ ᱦᱚᱸ ᱟᱨᱮᱥᱴ ᱞᱟᱹᱜᱤᱫ ᱛᱮ ᱜᱟᱯᱟ, ᱢᱮᱱᱫᱚ ᱱᱚᱵᱷᱮᱢᱵᱚᱨ 10 ᱛᱟᱹᱨᱤᱠᱷ, ᱢᱚᱭᱩᱨᱵᱷᱚᱸᱡᱽ ᱚᱠᱷᱚ ᱪᱚᱠᱚ ᱵᱚᱱᱫ ᱞᱟᱹᱜᱤᱫ ᱟᱞᱮ ᱞᱮ ᱱᱤᱥᱯᱚᱛᱤ ᱟᱠᱟᱫᱼᱟ᱾ ᱟᱵᱚᱨᱤᱱ ᱠᱩᱲᱤ ᱜᱤᱫᱽᱨᱟᱹ ᱪᱮᱛᱟᱱ ᱨᱮ, ᱟᱭᱳ ᱠᱚ ᱪᱮᱛᱟᱱ ᱨᱮ ᱡᱩᱫᱤ ᱡᱟᱦᱟᱸᱭ ᱦᱟᱛ ᱮ ᱮᱢᱟ, ᱛᱟᱦᱞᱮ ᱚᱱᱟ ᱦᱟᱛ ᱜᱮᱫ ᱜᱤᱰᱤ ᱞᱟᱹᱜᱤᱫ ᱟᱵᱚ ᱢᱟᱲᱟᱝ ᱥᱮᱱ ᱦᱮᱡ ᱦᱩᱭ ᱟᱵᱚᱱᱟ᱾ ᱟᱨ ᱵᱟᱠᱷᱟᱱ ᱟᱜᱟᱢ ᱫᱤᱱ ᱨᱮ ᱟᱵᱚᱨᱤᱱ ᱠᱩᱲᱤ ᱜᱤᱫᱽᱨᱟᱹ ᱪᱮᱛᱟᱱ ᱨᱮ ᱱᱚᱝᱠᱟ ᱱᱟᱦᱟᱪᱟᱨ ᱦᱩᱭᱩᱜᱼᱟ᱾ ᱟᱨ ᱟᱵᱚ ᱫᱚ ᱟᱭᱳ ᱛᱟᱠᱚ ᱜᱮ, ᱢᱟᱹᱭ ᱠᱚ, ᱫᱟᱹᱭ ᱠᱚᱜᱮ ᱟᱵᱚᱣᱟᱜ ᱤᱡᱽᱡᱚᱛ ᱫᱚ ᱩᱱᱠᱩ ᱜᱮᱠᱚ ᱵᱟᱧᱪᱟᱣᱟ᱾ ᱟᱨ ᱠᱩᱲᱤ ᱜᱤᱫᱽᱨᱟᱹ ᱜᱮ ᱟᱵᱚ ᱫᱚ ᱟᱹᱰᱤ ᱪᱮᱛᱟᱱ ᱨᱮᱵᱚᱱ ᱫᱚᱦᱚ ᱠᱚᱣᱟ᱾ ᱠᱩᱲᱤ ᱜᱤᱫᱽᱨᱟᱹ ᱤᱡᱽᱡᱚᱛ ᱜᱮ ᱟᱵᱚᱣᱟᱜ ᱤᱡᱽᱡᱚᱛ ᱠᱟᱱᱟ᱾ ᱛᱚ ᱟᱵᱚᱣᱟᱜ ᱤᱡᱽᱡᱚᱛ ᱨᱮ ᱡᱮᱦᱮᱛᱩ ᱟᱸᱪ ᱦᱮᱡ ᱟᱠᱟᱱᱟ, ᱚᱱᱟ ᱤᱫᱤ ᱠᱟᱛᱮ ᱚᱱᱟ ᱯᱨᱚᱛᱤᱵᱟᱫ ᱛᱮ ᱢᱚᱭᱩᱨᱵᱷᱚᱸᱡᱽ ᱵᱚᱱᱫ ᱞᱮ ᱰᱟᱠᱨᱟ ᱟᱠᱟᱫᱼᱟ᱾ ᱵᱚᱭᱦᱟ ᱠᱚ, ᱡᱟᱦᱟᱸᱭ ᱜᱮ ᱡᱟᱦᱟᱸ ᱜᱟᱶᱛᱟ ᱨᱤᱱ ᱵᱚᱱ ᱦᱩᱭ ᱠᱚᱜ, ᱡᱟᱦᱟᱸᱭ ᱯᱟᱨᱴᱤ ᱨᱮᱜᱮ ᱵᱚᱱ ᱛᱟᱦᱮᱱ, ᱟᱵᱚ ᱪᱮᱛᱟᱱ ᱡᱮᱛᱮ ᱟᱸᱪ ᱦᱤᱡᱩᱜᱼᱟ, ᱡᱷᱚᱛᱚ ᱦᱚᱲ ᱢᱤᱫ ᱠᱟᱛᱮ, ᱡᱩᱢᱤᱫ ᱠᱟᱛᱮ ᱱᱚᱣᱟ ᱵᱤᱨᱳᱫᱷ ᱨᱮᱱᱟᱜ ᱵᱚᱱ ᱨᱤᱠᱟᱹᱭᱟ᱾ ᱟᱨ ᱵᱟᱝᱠᱷᱟᱱ ᱫᱚ ᱱᱩᱠᱩ ᱯᱟᱹᱯᱤ ᱠᱚᱣᱟᱜ ᱡᱟᱦᱟᱸ ᱠᱨᱤᱢᱤᱱᱟᱞ ᱢᱟᱭᱤᱱᱰᱮᱰ ᱢᱮᱱᱟᱜ ᱛᱟᱠᱚᱣᱟ, ᱟᱜᱟᱢ ᱫᱤᱱ ᱨᱮᱠᱚ ᱞᱟᱹᱭᱟ ᱱᱩᱠᱩ ᱟᱹᱫᱤᱵᱟᱹᱥᱤ ᱪᱮᱛᱟᱱ ᱨᱮ ᱨᱮᱯ ᱦᱩᱭᱮᱱ ᱨᱮᱦᱚᱸ ᱪᱮᱫ ᱦᱚᱸ ᱵᱟᱠᱚ ᱨᱚᱲᱮᱜᱼᱟ, ᱟᱜᱟᱢ ᱫᱤᱱ ᱨᱮ ᱟᱨᱦᱚᱸ ᱡᱟᱹᱥᱛᱤ ᱟᱵᱚ ᱪᱮᱛᱟᱱ ᱨᱮᱠᱚ ᱚᱱᱱᱭᱟᱭᱟ᱾ ᱦᱟᱴ ᱵᱟᱡᱟᱨ, ᱡᱟᱛᱨᱟ ᱯᱟᱛᱟ, ᱠᱚᱞᱮᱡᱽ, ᱦᱟᱸᱰᱮ ᱱᱟᱸᱰᱮ ᱪᱟᱞᱟᱣ ᱟᱵᱚᱨᱮᱱ ᱠᱩᱲᱤ ᱜᱤᱫᱽᱨᱟᱹ ᱱᱤᱨᱵᱷᱚᱭ ᱛᱮ ᱵᱟᱠᱚ ᱪᱟᱞᱟᱣ ᱫᱟᱲᱮᱭᱟᱜᱼᱟ᱾ ᱛᱚ ᱩᱱᱠᱩ ᱠᱚ ᱱᱤᱨᱵᱷᱚᱭ ᱛᱮ ᱪᱟᱞᱟᱜ ᱞᱟᱹᱜᱤᱫ ᱱᱚᱣᱟ ᱢᱤᱫᱴᱟᱝ ᱢᱟᱨᱟᱝ ᱥᱴᱮᱯ ᱠᱟᱱᱟ᱾ ᱟᱨ ᱱᱚᱣᱟ ᱠᱷᱚᱱᱟᱜ ᱢᱟᱨᱟᱝ ᱥᱴᱮᱯ ᱪᱮᱫ ᱦᱚᱸ ᱵᱟᱭ ᱦᱩᱭ ᱫᱟᱲᱮᱭᱟᱜ ᱠᱟᱱᱟ᱾ ᱜᱚᱱᱚᱛᱟᱱᱛᱨᱤᱠ ᱯᱚᱫᱽᱫᱷᱚᱛᱤ ᱨᱮ ᱟᱵᱚ ᱥᱚᱨᱠᱟᱨ ᱵᱚᱱ ᱢᱮᱛᱟᱭ ᱠᱟᱱᱟ ᱡᱮ ᱩᱱᱠᱩ ᱯᱟᱹᱯᱤ ᱯᱷᱟᱥᱴ ᱴᱨᱟᱠ ᱠᱳᱨᱴ ᱨᱮ ᱟᱠᱚᱣᱟᱜ ᱵᱤᱪᱟᱹᱨ ᱦᱩᱭᱩᱜ ᱢᱟ ᱟᱨ ᱩᱱᱠᱩ ᱥᱟᱡᱟ ᱠᱚ ᱧᱟᱢ ᱢᱟ, ᱯᱷᱟᱹᱥᱤ ᱠᱷᱩᱱᱴᱟᱹ ᱨᱮ ᱡᱷᱩᱞᱟᱹᱣ ᱠᱚᱯᱮ᱾ ᱟᱨ ᱟᱵᱚᱨᱮᱱ ᱠᱩᱲᱤ ᱜᱤᱫᱽᱨᱟᱹ ᱡᱟᱦᱟᱸᱭ ᱟᱹᱫᱤᱵᱟᱹᱥᱤ ᱱᱟᱵᱟᱞᱤᱜ ᱢᱟᱭᱱᱚᱨ ᱜᱟᱨᱞ, ᱩᱱᱠᱤᱱᱟᱜ ᱤᱡᱽᱡᱚᱛ ᱨᱚᱠᱠᱷᱟ ᱞᱟᱹᱜᱤᱫ ᱟᱠᱚ social, economical, financial, health, education ᱞᱮᱠᱟᱱᱟᱜ ᱥᱟᱯᱳᱨᱴ ᱩᱱᱠᱩ ᱠᱚ ᱮᱢᱟ ᱠᱚ ᱢᱟ, ᱡᱟᱦᱟᱸ ᱠᱤ ᱵᱷᱚᱵᱤᱥᱥᱚᱛ ᱨᱮ ᱩᱱᱠᱤᱱ ᱠᱩᱲᱤ ᱜᱤᱫᱽᱨᱟᱹ ᱟᱹᱠᱤᱱᱟᱜ ᱵᱷᱚᱵᱤᱥᱥᱚᱛ ᱠᱮᱨᱤᱭᱟᱨ ᱵᱷᱚᱵᱤᱥᱥᱚᱛ ᱵᱮᱱᱟᱜ ᱢᱟ᱾ ᱛᱚ ᱚᱱᱟᱜᱮ ᱜᱟᱯᱟ ᱥᱟᱱᱟᱢ ᱠᱚᱞᱤᱧ ᱡᱚᱦᱟᱨ ᱟᱯᱮ ᱠᱟᱱᱟ, ᱱᱮᱦᱚᱨ ᱟᱯᱮ ᱠᱟᱱᱟ᱾ ᱟᱵᱚᱣᱟᱜ ᱠᱩᱲᱤ ᱜᱤᱫᱽᱨᱟᱹ ᱪᱮᱛᱟᱱ ᱨᱮ ᱡᱮᱦᱮᱛᱩ ᱟᱸᱪ ᱦᱮᱡ ᱟᱠᱟᱱᱟ, ᱠᱩᱲᱤ ᱜᱤᱫᱽᱨᱟᱹ ᱦᱟᱜ ᱤᱡᱽᱡᱚᱛ ᱡᱮᱛᱮ ᱵᱮᱲᱮ ᱞᱩᱴ ᱟᱠᱟᱱᱟ, ᱱᱚᱣᱟ ᱵᱤᱨᱳᱫᱷ ᱛᱮ ᱡᱚᱛᱚ ᱦᱚᱲ ᱚᱰᱚᱠ ᱦᱩᱭ ᱟᱵᱚᱱᱟ᱾ ᱤᱱᱟᱹᱠᱷᱟᱱ ᱱᱚᱝᱠᱟᱱᱟᱜ ᱜᱷᱚᱴᱚᱱ ᱟᱨ ᱫᱩᱥᱨᱟ ᱵᱟᱭ ᱧᱮᱞ ᱧᱟᱢᱚᱜᱼᱟ᱾ ᱟᱨ ᱟᱵᱚᱣᱟᱜ ᱡᱩᱢᱤᱫ ᱵᱚᱱ ᱫᱮᱠᱷᱟᱣᱟ, ᱛᱚᱵᱮᱱᱟ ᱟᱵᱚ ᱠᱚ ᱵᱚᱛᱚᱨ ᱟᱵᱚᱱᱟ᱾ ᱟᱵᱚᱨᱮᱱ ᱠᱩᱲᱤ ᱜᱤᱫᱽᱨᱟᱹ ᱪᱮᱛᱟᱱ ᱨᱮ ᱱᱚᱝᱠᱟ ᱠᱷᱟᱨᱟᱯ ᱱᱚᱡᱚᱨ ᱵᱟᱠᱚ ᱧᱮᱞᱟ, ᱵᱟᱠᱚ ᱠᱚᱭᱚᱜ ᱠᱚᱣᱟ ᱠᱷᱟᱨᱟᱯ ᱱᱚᱡᱚᱨ ᱛᱮ ᱟᱨ ᱵᱟᱠᱚ ᱠᱟᱹᱢᱤᱭᱟ᱾ ᱛᱚ ᱵᱚᱭᱦᱟ ᱠᱚ, ᱦᱤᱡᱩᱜ ᱠᱟᱱ 10 ᱛᱟᱹᱨᱤᱠᱷ, ᱱᱚᱵᱷᱮᱢᱵᱚᱨ 10, ᱢᱮᱱᱫᱚ ᱜᱟᱯᱟ, ᱚᱠᱠᱷᱚᱨ ᱪᱚᱠᱚ ᱵᱚᱱᱫᱷ, ᱢᱚᱭᱩᱨᱵᱷᱚᱸᱡᱽ 12 ᱜᱷᱚᱱᱴᱟ ᱵᱚᱱᱫᱷ ᱨᱮ ᱥᱟᱱᱟᱢ ᱠᱚ ᱥᱟᱹᱢᱤᱞᱚᱜ ᱯᱮ᱾ ᱚᱱᱟᱛᱮ ᱤᱧᱤᱧ ᱱᱮᱦᱚᱨ ᱯᱮᱭᱟ, ᱱᱚᱰᱮ ᱢᱟᱥ ᱟᱨᱢᱤ ᱯᱟᱦᱴᱟ ᱠᱷᱚᱱᱤᱧ ᱱᱮᱦᱚᱨ ᱯᱮᱭᱟ, ᱱᱚᱰᱮ ᱵᱷᱚᱸᱡᱽ ᱠᱷᱮᱨᱣᱟᱲ ᱡᱩᱢᱤᱫ ᱯᱟᱦᱴᱟ ᱠᱷᱚᱱᱟᱜ ᱤᱧ ᱱᱮᱦᱚᱨ ᱯᱮᱭᱟ, ᱚᱱᱟ ᱥᱟᱶᱛᱮ ᱟᱭᱢᱟ ᱜᱟᱶᱛᱟ ᱨᱮ ᱱᱟᱦᱟᱜ ᱜᱟᱯᱟ ᱢᱚᱭᱩᱨᱵᱷᱚᱸᱡᱽ ᱵᱚᱱᱫᱷ ᱨᱮᱠᱚ ᱚᱰᱚᱠᱚᱜ ᱠᱟᱱᱟ᱾ ᱚᱱᱟᱛᱮ ᱥᱟᱱᱟᱢ ᱠᱚᱲᱟ ᱠᱩᱲᱤ, ᱟᱭᱳ ᱵᱟᱵᱟ, ᱦᱟᱲᱟᱢ ᱦᱟᱯᱲᱟᱢ ᱡᱷᱚᱛᱚ ᱦᱚᱲ ᱦᱤᱡᱩᱜ ᱛᱟᱵᱚᱱ ᱯᱮ, ᱢᱚᱭᱩᱨᱵᱷᱚᱸᱡᱽ ᱵᱚᱱ ᱵᱚᱱᱫᱟ ᱟᱨ ᱱᱩᱠᱩ ᱠᱨᱤᱢᱤᱱᱟᱞ ᱢᱟᱭᱤᱱᱰᱮᱰ ᱯᱩᱨᱟᱹ ᱠᱚᱴᱷᱳᱨ ᱫᱚᱱᱰᱚ ᱵᱚᱱ ᱮᱢ ᱦᱚᱪᱚ ᱠᱚᱣᱟ᱾ ᱱᱚᱣᱟ ᱞᱟᱹᱜᱤᱫ ᱟᱵᱚ ᱢᱚᱭᱩᱨᱵᱷᱚᱸᱡᱽ ᱵᱚᱱᱫᱷ ᱵᱚᱱ ᱥᱚᱯᱷᱚᱞ ᱢᱟ, ᱥᱟᱠᱥᱮᱥ ᱢᱟ, ᱜᱮᱞᱮ ᱵᱤᱞᱤ ᱢᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾ ᱯᱩᱭᱞᱩ ᱨᱮ ᱥᱟᱱᱟᱢ ᱠᱚ ᱡᱚᱦᱟᱨ᱾ ᱟᱹᱞᱤᱧ ᱧᱩᱛᱩᱢ ᱠᱟᱱᱟ ᱯᱷᱩᱨᱢᱟᱞ ᱦᱟᱸᱥᱫᱟ, ᱵᱷᱚᱸᱡᱽ ᱠᱷᱮᱨᱣᱟᱲ ᱡᱩᱢᱤᱫ ᱯᱨᱮᱥᱤᱰᱮᱱᱴ ᱠᱟᱱᱟᱞᱤᱧ᱾ ᱟᱨ ᱱᱚᱜᱼᱚᱭ ᱵᱚᱱ ᱧᱮᱞ ᱞᱮᱜᱮ ᱱᱤᱭᱩᱡᱽ ᱠᱚᱨᱮ ᱱᱟᱜ ᱟᱹᱰᱤ ᱡᱳᱨ ᱵᱷᱟᱭᱨᱟᱞ ᱮᱱ ᱛᱟᱵᱚᱱᱟ᱾ ᱱᱚᱜᱼᱚᱭ ᱱᱟᱜ ᱟᱵᱚ ᱟᱹᱫᱤᱵᱟᱹᱥᱤ ᱥᱟᱱᱛᱟᱲ ᱠᱩᱲᱤ ᱱᱟᱜ ᱟᱵᱚ ᱠᱤᱱ ᱱᱩᱠᱩ ᱠᱚ ᱨᱮᱯ ᱦᱚᱪᱚ ᱠᱟᱱᱟ, ᱜᱮᱝ ᱨᱮᱯ ᱦᱩᱭ ᱠᱟᱱᱟ᱾ ᱟᱫᱚ ᱱᱚᱣᱟ ᱵᱟᱵᱚᱫ ᱛᱮ ᱱᱟᱜ ᱢᱟᱥᱟ ᱟᱨᱢᱤ ᱯᱨᱮᱥᱤᱰᱮᱱᱴ, ᱡᱟᱦᱟᱸ ᱥᱴᱮᱴ ᱯᱨᱮᱥᱤᱰᱮᱱᱴ ᱥᱩᱠᱞᱟ ᱫᱟ ᱛᱟᱹᱠᱤᱱ, ᱱᱩᱠᱤᱱ ᱠᱤᱱ ᱟᱦᱣᱟᱱ ᱟᱠᱟᱫᱼᱟ ᱱᱚᱣᱟ ᱥᱳᱢᱵᱟᱨ ᱦᱤᱞᱳᱜ ᱚᱱᱟ 10 ᱛᱟᱹᱨᱤᱠᱷ ᱱᱟᱜ ᱱᱚᱣᱟ ᱟᱵᱚ ᱚᱱᱟ ᱢᱚᱭᱩᱨᱵᱷᱚᱸᱡᱽ ᱵᱚᱱᱫᱷ ᱰᱟᱠᱨᱟ ᱠᱤᱱ ᱮᱢ ᱟᱠᱟᱫᱼᱟ᱾ ᱚᱱᱟ ᱥᱟᱶᱛᱮ ᱵᱷᱚᱸᱡᱽ ᱠᱷᱮᱨᱣᱟᱲ ᱡᱩᱢᱤᱫ ᱦᱚᱸ ᱢᱮᱱᱟᱭᱟ᱾ ᱟᱫᱚ ᱟᱞᱮ ᱱᱚᱣᱟ ᱞᱮ ᱢᱚᱱᱮᱭᱟ, ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱯᱮᱭᱟ, ᱟᱯᱮ ᱦᱤᱡᱩᱜ ᱯᱮ ᱟᱨ ᱱᱚᱣᱟ ᱟᱵᱚ ᱵᱚᱱᱫᱷ ᱱᱚᱣᱟ ᱥᱚᱯᱷᱚᱞ ᱵᱚ ᱮᱢᱟ᱾ ᱟᱨ ᱱᱚᱜᱼᱚᱭ ᱡᱩᱫᱤ ᱟᱵᱚ ᱛᱮᱦᱮᱧ ᱡᱩᱫᱤ ᱵᱟᱵᱚ ᱩᱰᱩᱠᱚᱜᱼᱟ, ᱟᱵᱚ ᱟᱹᱫᱤᱵᱟᱹᱥᱤ ᱵᱟᱝ ᱵᱚ ᱩᱰᱩᱠᱚᱜᱼᱟ, ᱵᱟᱵᱚ ᱡᱩᱢᱤᱫᱚᱜᱼᱟ, ᱛᱚᱵᱮ ᱠᱷᱟᱱ ᱟᱵᱚ ᱱᱤᱛᱚᱜ ᱱᱚᱜᱼᱚ ᱱᱚᱝᱠᱟ ᱢᱮᱱᱟᱜ ᱵᱚᱱᱟ, ᱫᱷᱤᱱᱟᱹᱝ ᱱᱟᱦᱟᱜ ᱟᱵᱚ ᱚᱠᱟ ᱞᱮᱠᱟ ᱚᱱᱟ ᱫᱚ ᱱᱟᱦᱟᱜ ᱢᱟᱱᱮ ᱵᱟᱵᱚ ᱧᱮᱞ ᱟᱠᱟᱫᱼᱟ᱾ ᱚᱱᱟᱛᱮ ᱥᱟᱱᱟᱢ ᱦᱚᱲ ᱴᱷᱮᱱ ᱱᱮᱦᱚᱨ ᱛᱟᱦᱮᱱ ᱠᱟᱱᱟ, ᱱᱩᱠᱩ ᱡᱟᱦᱟᱸ ᱛᱤᱱᱟᱹᱜ ᱱᱩᱠᱩ ᱠᱚ ᱜᱮᱝ ᱨᱮᱯ ᱠᱚ ᱥᱟᱢᱤᱞ ᱟᱠᱟᱱ, ᱱᱩᱠᱩ ᱱᱤᱦᱟᱹᱛᱤ ᱯᱷᱟᱸᱥᱤ ᱮᱢ ᱱᱤᱦᱟᱹᱛᱤ ᱞᱟᱹᱠᱛᱤ ᱠᱟᱱᱟ᱾ ᱟᱨ ᱟᱵᱚ ᱱᱤᱦᱟᱹᱛᱤ ᱱᱚᱣᱟ ᱡᱩᱢᱤᱫ ᱠᱟᱛᱮ ᱱᱚᱣᱟ ᱟᱵᱚ ᱢᱚᱭᱩᱨᱵᱷᱚᱸᱡᱽ ᱵᱚᱱᱫᱷ ᱱᱤᱦᱟᱹᱛᱤ ᱞᱟᱹᱠᱛᱤ ᱠᱟᱱᱟ᱾ ᱛᱮᱦᱮᱧ ᱟᱵᱚ ᱢᱟ ᱟᱹᱰᱤ ᱵᱚ ᱨᱟᱹᱥᱠᱟᱹᱜ ᱠᱟᱱᱟ, ᱮᱱᱮᱡ ᱯᱟᱛᱟ ᱠᱚᱨᱮ, ᱡᱟᱦᱟᱸ ᱛᱤᱱᱟᱹᱜ ᱵᱚᱞ ᱮᱱᱮᱡ ᱠᱚᱨᱮ ᱟᱹᱰᱤ ᱜᱟᱱ ᱵᱚ ᱨᱟᱹᱥᱠᱟᱹᱜ ᱠᱟᱱᱟ, ᱢᱮᱱᱠᱷᱟᱱ ᱫᱚ ᱛᱮᱦᱮᱧ ᱟᱵᱚᱣᱟᱜ ᱵᱟᱧᱪᱟᱣ, ᱡᱩᱫᱤ ᱟᱵᱚ ᱛᱮᱦᱮᱧ ᱵᱟᱧᱪᱟᱣ ᱞᱮᱱᱠᱷᱟᱱ ᱟᱵᱚ ᱢᱤᱫ ᱫᱤᱱ ᱦᱤᱞᱳᱜ ᱚᱱᱟ ᱟᱜᱟᱢ ᱰᱟᱦᱟᱨ ᱨᱮ ᱟᱵᱚ ᱡᱟᱦᱟᱸ ᱛᱤᱱᱟᱹᱜ ᱢᱟᱱᱮ ᱮᱴᱠᱮᱴᱚᱬᱮ ᱢᱮᱱᱟᱜᱼᱟ, ᱱᱚᱣᱟ ᱵᱚ ᱯᱷᱟᱨᱪᱟᱜᱼᱟ᱾ ᱢᱮᱱᱠᱷᱟᱱ ᱟᱵᱚ ᱛᱮᱦᱮᱧ ᱡᱩᱫᱤ ᱮᱱᱮᱡ ᱥᱮᱨᱮᱧ ᱡᱩᱫᱤ ᱵᱟᱹᱲᱛᱤ ᱵᱚ ᱪᱟᱞᱟᱜ ᱠᱟᱱᱟ ᱟᱨ ᱦᱟᱺᱰᱤ ᱯᱟᱹᱨᱣᱟᱹ ᱠᱚᱨᱮ, ᱚᱸᱰᱮ ᱵᱚ ᱡᱩᱢᱤᱫᱚᱜ ᱠᱟᱱᱟ, ᱢᱮᱱᱠᱷᱟᱱ ᱫᱚ ᱛᱮᱦᱮᱧ ᱟᱵᱚ ᱱᱚᱣᱟ ᱚᱠᱟᱨᱮ ᱫᱚᱨᱠᱟᱨ ᱛᱟᱵᱚ ᱚᱸᱰᱮ ᱵᱟᱵᱚ ᱪᱟᱞᱟᱜ ᱠᱟᱱᱟ᱾ ᱟᱨ ᱡᱟᱦᱟᱸ ᱨᱮ ᱟᱵᱚ ᱢᱤᱫᱴᱤᱡ ᱯᱷᱮᱥᱤᱞᱤᱴᱤ ᱧᱟᱢᱚᱜᱼᱟ ᱟᱨ ᱥᱚᱝᱵᱤᱫᱷᱟᱱ ᱡᱟᱦᱟᱸ ᱢᱮᱱᱟ ᱱᱚᱣᱟ ᱵᱟᱵᱚ ᱯᱟᱲᱦᱟᱣᱮᱜᱼᱟ, ᱚᱱᱟ ᱛᱮᱦᱮᱧ ᱟᱵᱚ ᱡᱩᱢᱤᱫ ᱱᱤᱦᱟᱹᱛᱤ ᱞᱟᱹᱠᱛᱤ ᱠᱟᱱᱟ᱾ ᱟᱵᱚ ᱱᱚᱣᱟ ᱥᱚᱨᱠᱟᱨ ᱱᱚᱣᱟ ᱪᱮᱛᱟᱣᱱᱤ ᱮᱢ ᱞᱟᱹᱠᱛᱤ ᱠᱟᱱᱟ ᱡᱮ ᱢᱚᱭᱩᱨᱵᱷᱚᱸᱡᱽ ᱨᱮ ᱟᱨ ᱱᱚᱣᱟ ᱱᱚᱝᱠᱟᱱᱟᱜ ᱫᱩᱥᱠᱚᱨᱢᱚ ᱟᱞᱚ ᱦᱩᱭᱩᱜ ᱢᱟ᱾ ᱱᱩᱠᱩ ᱡᱟᱦᱟᱸ ᱛᱤᱱᱟᱹᱜ ᱢᱟᱱᱮ 92% ᱱᱚᱝᱠᱟ ᱵᱷᱟᱨᱚᱛ ᱵᱟᱦᱨᱮ ᱡᱟᱦᱟᱱᱟᱜ ᱵᱷᱟᱨᱚᱛ ᱟᱠᱨᱚᱢᱚᱬᱠᱟᱨᱤ ᱡᱟᱦᱟᱸ ᱛᱤᱱᱟᱹᱜ ᱢᱮᱱᱟᱜ ᱠᱚᱣᱟ ᱥᱮ ᱱᱩᱠᱩ ᱚᱱᱟ ᱤᱝᱨᱮᱡᱽ ᱡᱟᱦᱟᱸ ᱚᱱᱟ ᱡᱷᱟᱲᱟᱱᱟ, ᱱᱩᱠᱩ ᱟᱵᱚ ᱵᱚᱨᱚ ᱦᱚᱪᱚ ᱱᱤᱦᱟᱹᱛᱤ ᱞᱟᱹᱠᱛᱤ ᱠᱟᱱᱟ᱾ ᱛᱮᱦᱮᱧ ᱫᱚ ᱟᱵᱚ ᱱᱩᱠᱩ ᱵᱟᱝ ᱵᱚ ᱵᱚᱨᱚ ᱦᱚᱪᱚ ᱠᱚᱣᱟ, ᱛᱚᱠᱷᱚᱱ ᱱᱩᱠᱩ ᱟᱵᱚ ᱟᱹᱫᱤᱵᱟᱹᱥᱤ ᱢᱟᱱᱮ ᱵᱟᱠᱚ, ᱪᱮᱫ ᱠᱚ ᱢᱮᱱᱟ, ᱢᱟᱱᱮ ᱵᱟᱠᱚ ᱵᱚᱨᱚ ᱟᱵᱚᱱ ᱠᱟᱱᱟ᱾ ᱟᱵᱚ ᱱᱩᱠᱩ ᱵᱚᱨᱚ ᱦᱚᱪᱚ ᱱᱤᱦᱟᱹᱛᱤ ᱞᱟᱹᱠᱛᱤ ᱠᱟᱱᱟ᱾ ᱟᱨ ᱚᱱᱟᱛᱮ ᱢᱟ ᱛᱚᱵᱮ ᱟᱞᱮ ᱱᱚᱣᱟ ᱛᱟᱦᱮᱱ ᱠᱟᱱᱟ ᱥᱳᱢᱵᱟᱨ ᱦᱤᱞᱳᱜ, ᱜᱟᱯᱟ ᱱᱟᱦᱟᱜ, ᱛᱮᱦᱮᱧ 9 ᱛᱟᱹᱨᱤᱠᱷ ᱠᱟᱱᱟ, ᱜᱟᱯᱟ ᱱᱚᱣᱟ ᱡᱟᱦᱟᱸ ᱛᱤᱱᱟᱹᱜ ᱜᱮ ᱥᱠᱩᱞ, ᱠᱚᱞᱮᱡᱽ, ᱡᱟᱦᱟᱸ ᱛᱤᱱᱟᱹᱜ ᱜᱮ ᱢᱮᱱᱟᱜᱼᱟ ᱥᱚᱨᱠᱟᱨ, ᱢᱟᱱᱮ ᱡᱟᱦᱟᱸ ᱛᱤᱱᱟᱹᱜ ᱢᱮᱱᱟᱜᱼᱟ ᱚᱯᱷᱤᱥ ᱠᱚ, ᱱᱚᱣᱟ ᱠᱚ ᱵᱚᱱᱫ ᱱᱤᱦᱟᱹᱛᱤ ᱞᱟᱹᱠᱛᱤ ᱠᱟᱱᱟ᱾ ᱟᱨ ᱜᱟᱯᱟ ᱢᱟᱱᱮ ᱢᱤᱫ ᱫᱤᱱ ᱫᱚ ᱱᱤᱦᱟᱹᱛᱤ ᱵᱚᱱᱫ ᱞᱟᱹᱠᱛᱤ ᱠᱟᱱᱟ, ᱛᱚᱵᱮᱱᱟ ᱟᱵᱚ ᱢᱟᱱᱮ ᱟᱵᱚ ᱢᱤᱫᱴᱤᱡ ᱱᱮᱭᱟᱭ ᱧᱟᱢ ᱨᱮᱱᱟᱜ ᱟᱵᱚ ᱢᱤᱫᱴᱤᱡ ᱚᱱᱟ ᱯᱚᱫᱚᱠᱷᱮᱯ ᱱᱤᱦᱟᱹᱛᱤ ᱢᱟ ᱟᱠᱚ ᱠᱚ ᱤᱫᱤᱭᱟ ᱢᱮᱱᱛᱮ ᱟᱵᱚ ᱵᱚᱱ ᱟᱥᱚᱜᱼᱟ᱾ ᱚᱱᱟᱛᱮ ᱢᱟ ᱮᱱᱠᱷᱟᱱ ᱫᱚ ᱡᱟᱦᱟᱸ ᱛᱤᱱᱟᱹᱜ ᱜᱮ ᱜᱟᱯᱟ ᱫᱤᱱ ᱫᱚ ᱵᱟᱝ ᱠᱟᱹᱢᱤ ᱠᱟᱛᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ ᱱᱚᱣᱟ ᱢᱚᱭᱩᱨᱵᱷᱚᱸᱡᱽ ᱨᱮ ᱟᱵᱚ ᱵᱟᱧᱪᱟᱣ ᱞᱟᱹᱜᱤᱫ ᱛᱮ, ᱛᱚ ᱚᱱᱟ ᱩᱰᱩᱠ ᱱᱤᱦᱟᱹᱛᱤ ᱞᱟᱹᱠᱛᱤ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ, ᱤᱧ ᱜᱮ ᱢᱟᱱᱠᱟᱹᱨᱤ ᱦᱟᱸᱥᱫᱟ, ᱵᱷᱚᱸᱡᱽ ᱠᱷᱮᱨᱣᱟᱲ ᱡᱩᱢᱤᱫ ᱨᱤᱱᱤᱡ ᱯᱷᱟᱣᱩᱱᱰᱟᱨ ᱠᱟᱱᱟᱞᱤᱧ᱾ ᱛᱮᱦᱮᱧ ᱵᱚᱱ ᱥᱮᱴᱮᱨ ᱠᱟᱱᱟ ᱵᱟᱹᱨᱤᱯᱟᱫᱟ, ᱟᱵᱚ ᱡᱟᱦᱟᱸ ᱪᱮ ᱟᱵᱚᱣᱟᱜ ᱨᱟᱡᱽᱜᱟᱲ ᱡᱟᱦᱟᱸ ᱵᱚᱱ ᱢᱮᱱᱟ ᱵᱚᱱ ᱢᱚᱭᱩᱨᱵᱷᱚᱸᱡᱽ ᱨᱟᱡᱽᱜᱟᱲ, ᱱᱚᱰᱮ ᱥᱮᱴᱮᱨ ᱠᱟᱛᱮ ᱟᱵᱚ ᱛᱮᱦᱮᱧ ᱵᱚᱱ ᱱᱤᱨᱱᱚᱭᱟ ᱵᱚᱱ ᱡᱟᱦᱟᱸ ᱪᱮ ᱵᱟᱲᱟᱭ ᱜᱮᱭᱟᱵᱚᱱ ᱠᱤᱪᱷᱩ ᱜᱟᱱ ᱯᱟᱹᱯᱤ ᱠᱚ, ᱫᱤᱠᱩ ᱯᱟᱹᱯᱤ ᱠᱚ ᱟᱵᱚᱨᱮᱱ ᱱᱟᱵᱟᱞᱤᱠ ᱪᱮᱛᱟᱱ ᱨᱮ ᱱᱟᱦᱟᱪᱟᱨ ᱠᱟᱹᱢᱤᱭᱮᱫ ᱠᱤᱱ ᱱᱚᱜᱼᱚᱭ ᱠᱤᱪᱷᱩ ᱢᱤᱫ ᱵᱚᱸᱜᱟ ᱵᱟᱨ ᱵᱚᱸᱜᱟ ᱢᱟᱲᱟᱝ ᱨᱮ᱾ ᱟᱨ ᱱᱚᱣᱟ ᱨᱮ ᱛᱮᱦᱮᱧ ᱡᱟᱦᱟᱸ ᱪᱮ ᱟᱵᱚ ᱵᱟᱨᱚᱢᱵᱟᱨ ᱵᱚᱱ ᱮᱢ ᱟᱠᱟᱫ ᱠᱮᱥ ᱵᱚᱱ, FIR ᱵᱚᱱ ᱮᱢ ᱟᱠᱟᱫ ᱨᱮᱦᱚᱸ ᱯᱩᱞᱤᱥ ᱩᱱᱠᱩ ᱠᱚ ᱪᱮᱛᱟᱱ ᱨᱮ FIR ᱵᱟᱭ ᱤᱫᱤ ᱟᱠᱟᱫ, ᱮᱠᱥᱚᱱ ᱵᱟᱭ ᱤᱫᱤ ᱟᱠᱟᱫ ᱠᱷᱟᱹᱛᱤᱨ ᱛᱮ ᱦᱤᱡᱩᱜ ᱠᱟᱱ ᱡᱟᱦᱟᱸ ᱪᱮ ᱜᱟᱯᱟ ᱥᱳᱢᱵᱟᱨ 10 ᱛᱟᱹᱨᱤᱠᱷ ᱦᱤᱞᱳᱜ ᱟᱵᱚ ᱢᱚᱭᱩᱨᱵᱷᱚᱸᱡᱽ ᱵᱚᱱᱫ ᱮᱫᱟ ᱵᱚᱱ᱾ ᱱᱚᱣᱟ ᱵᱚᱱᱫ ᱨᱮ ᱥᱟᱱᱟᱢ ᱠᱷᱮᱨᱣᱟᱲ ᱠᱚ, ᱥᱟᱱᱟᱢ ᱜᱟᱶᱛᱟ ᱨᱮᱱ ᱠᱚ, ᱥᱟᱱᱟᱢ ᱛᱤᱨᱞᱟᱹ ᱦᱚᱯᱚᱱ ᱠᱚ, ᱦᱟᱲᱟᱢ ᱵᱟ ᱵᱩᱰᱷᱤ ᱟᱭᱳ ᱠᱚ ᱴᱷᱮᱱ ᱱᱮᱦᱚᱨ ᱛᱟᱦᱮᱱ ᱠᱟᱱᱟ, ᱜᱟᱯᱟ ᱫᱤᱱ ᱨᱮ ᱟᱵᱚ ᱱᱚᱣᱟ ᱢᱚᱭᱩᱨᱵᱷᱚᱸᱡᱽ ᱵᱚᱱᱫ ᱨᱮᱜᱮ ᱥᱚᱯᱷᱚᱞ ᱢᱟ᱾ ᱵᱟᱵᱚᱱ ᱥᱚᱯᱷᱚᱞ ᱠᱷᱟᱱ ᱱᱩᱠᱩ ᱫᱤᱠᱩ ᱠᱚ ᱡᱟᱦᱟᱸ ᱢᱮᱱᱟᱜ ᱠᱚᱣᱟ, ᱱᱩᱠᱩ ᱟᱵᱚ ᱠᱚ ᱪᱮᱛᱟᱱ ᱨᱮ ᱵᱟᱨᱚᱢᱵᱟᱨ ᱚᱱᱱᱟᱭ ᱚᱛᱛᱟᱪᱟᱨ ᱠᱟᱹᱢᱤᱭᱟᱠᱚ᱾ ᱡᱟᱦᱟᱸ ᱪᱮ ᱟᱵᱚ ᱵᱨᱤᱴᱤᱥ ᱥᱚᱨᱠᱟᱨ ᱦᱚᱸ ᱟᱵᱚᱨᱮᱱ ᱮᱨᱟ ᱠᱚ ᱪᱮᱛᱟᱱ ᱨᱮ ᱜᱚᱜ ᱫᱤᱯᱤᱞ ᱠᱟᱛᱮ ᱦᱚᱸ ᱨᱮᱯ ᱞᱮᱫ ᱠᱚᱣᱟᱭ᱾ ᱱᱚᱣᱟ ᱠᱚ ᱧᱮᱞ ᱠᱟᱛᱮ ᱱᱩᱠᱩ ᱫᱤᱠᱩ ᱠᱚ, ᱡᱟᱦᱟᱸ ᱪᱮ ᱱᱩᱠᱩ ᱦᱮᱸᱫᱮ ᱫᱤᱠᱩ ᱠᱚ ᱡᱟᱦᱟᱸ ᱢᱮᱱᱟᱜ ᱠᱚᱣᱟ ᱱᱤᱛᱚᱜ ᱦᱚᱸ, ᱚᱱᱟ ᱚᱛᱛᱟᱪᱟᱨ ᱜᱮ ᱛᱮᱦᱮᱧ ᱫᱷᱟᱹᱨᱤᱡ ᱱᱚᱣᱟ ᱠᱚ ᱪᱟᱹᱞᱩ ᱟᱠᱟᱫ ᱜᱮᱭᱟ᱾ ᱚᱱᱟ ᱠᱷᱟᱹᱛᱤᱨ ᱛᱮᱦᱮᱧ ᱵᱷᱚᱸᱡᱽ ᱠᱷᱮᱨᱣᱟᱲ ᱡᱩᱢᱤᱫ ᱟᱨ ᱢᱟᱥᱟ ᱟᱨᱢᱤ ᱠᱤᱱ ᱥᱟᱯᱲᱟᱣ ᱟᱠᱟᱫᱼᱟ᱾ ᱜᱟᱯᱟ ᱵᱚᱱᱫ ᱨᱮ ᱡᱩᱫᱤ ᱵᱟᱝ ᱥᱚᱯᱷᱚᱞᱚᱜᱼᱟ, ᱮᱱᱠᱷᱟᱱ ᱟᱜᱟᱢ ᱫᱤᱱ ᱨᱮ ᱱᱩᱠᱩ ᱠᱚ ᱚᱛᱛᱟᱪᱟᱨ ᱵᱚᱱᱟ᱾ ᱚᱱᱟ ᱵᱚᱱᱫ ᱥᱚᱯᱷᱚᱞ ᱞᱟᱹᱜᱤᱫ ᱟᱞᱮ ᱵᱟᱨᱚᱢᱵᱟᱨ ᱪᱷᱩᱴᱟᱹᱣ ᱠᱟᱱᱟᱞᱮ᱾ ᱟᱨ ᱛᱮᱦᱮᱧ ᱨᱟᱡᱽ ᱨᱟᱥᱛᱟ, ᱜᱟᱹᱰᱤ ᱢᱚᱴᱚᱨ, ᱫᱚᱠᱟᱱ ᱵᱟᱡᱟᱨ, ᱯᱨᱚᱛᱮᱠ ᱚᱯᱷᱤᱥ, ᱥᱠᱩᱞ, ᱠᱚᱞᱮᱡᱽ ᱡᱚᱛᱚᱣᱟᱜ ᱵᱚᱱᱫ ᱞᱟᱹᱜᱤᱫ ᱠᱚ ᱥᱚᱯᱷᱚᱞᱚᱜ ᱞᱟᱹᱜᱤᱫ ᱠᱚ ᱯᱨᱚᱛᱟᱥ ᱠᱚ ᱮᱢ ᱟᱠᱟᱫ ᱞᱮᱭᱟ ᱠᱚ᱾ ᱟᱨ ᱱᱚᱣᱟ ᱵᱚᱱᱫ ᱨᱮ ᱡᱩᱫᱤ ᱵᱟᱝ ᱠᱚ ᱟᱸᱡᱚᱢᱟᱠᱚ ᱟᱵᱚᱣᱟᱜ ᱵᱚᱱᱫ ᱰᱟᱠᱨᱟ ᱠᱟᱛᱮ ᱨᱮᱦᱚᱸ, ᱮᱱᱠᱷᱟᱱ ᱱᱚᱣᱟ ᱨᱟᱥᱛᱟ ᱨᱮ, ᱨᱟᱡᱽ ᱨᱟᱥᱛᱟ ᱥᱮᱸᱜᱮᱞ ᱡᱩᱞᱩᱜ ᱞᱟᱹᱜᱤᱫ ᱦᱚᱸ ᱟᱞᱮ ᱞᱮ ᱱᱤᱨᱱᱚᱭ ᱟᱠᱟᱫᱼᱟ ᱞᱮ᱾ ᱟᱨ ᱱᱮᱦᱚᱨ ᱛᱟᱦᱮᱱ ᱠᱟᱱᱟ, ᱡᱟᱦᱟᱸ ᱛᱤᱱᱟᱹᱜ ᱪᱟᱹᱠᱨᱤᱡᱤᱵᱤ ᱠᱚᱦᱚᱸ ᱢᱮᱱᱟᱜ ᱠᱚᱣᱟ ᱛᱟᱵᱚᱱ, ᱟᱨ ᱡᱟᱦᱟᱸ ᱛᱤᱱᱟᱹᱜ ᱚᱯᱷᱤᱥᱟᱨ ᱠᱚ ᱢᱮᱱᱟᱜ ᱯᱮᱭᱟ, ᱟᱞᱮ ᱡᱟᱦᱟᱸ ᱵᱚᱱᱫ ᱨᱮ ᱰᱟᱠᱨᱟ ᱟᱠᱟᱱᱟ, ᱚᱱᱟ ᱫᱚ ᱟᱞᱮ ᱞᱟᱹᱜᱤᱫ ᱫᱚ ᱵᱟᱝᱟ, ᱟᱵᱚ ᱟᱹᱫᱤᱵᱟᱹᱥᱤᱭᱟᱜ ᱚᱱᱱᱟᱭ ᱚᱛᱛᱟᱪᱟᱨ ᱞᱟᱹᱜᱤᱫ᱾ ᱚᱱᱟᱛᱮ ᱱᱮᱦᱚᱨᱚᱜ ᱠᱟᱱᱟᱞᱮ, ᱟᱯᱮ ᱠᱚ ᱱᱚᱣᱟ ᱵᱚᱱᱫ ᱨᱮ ᱜᱚᱲᱚ ᱮᱢᱟ ᱞᱮᱯᱮ᱾ ᱟᱨ ᱵᱤᱥᱛᱤ ᱠᱟᱛᱮ ᱱᱩᱠᱩ ᱯᱩᱞᱤᱥ ᱫᱤᱠᱩ ᱠᱚᱴᱷᱮᱱ ᱦᱚᱸ ᱱᱮᱦᱚᱨ ᱛᱟᱦᱮᱱ ᱠᱟᱱᱟ ᱡᱮ ᱟᱞᱮ ᱱᱚᱣᱟ ᱵᱚᱱᱫ ᱨᱮ ᱟᱞᱮ ᱥᱟᱱᱛᱤ ᱥᱩᱨᱚᱠᱠᱷᱟ ᱦᱤᱥᱟᱹᱵ ᱛᱮᱞᱮ ᱵᱚᱱᱫ ᱮᱫᱼᱟ ᱞᱮ, ᱟᱯᱮ ᱱᱚᱣᱟ ᱨᱮ ᱯᱷᱚᱞᱚ ᱞᱮᱯᱮ᱾ ᱵᱮᱵᱟᱹᱲᱤᱡ ᱡᱩᱫᱤ ᱯᱮ ᱠᱟᱹᱢᱤ ᱠᱟᱱ ᱪᱮᱛᱟᱱ ᱨᱮ, ᱮᱱᱠᱷᱟᱱ ᱟᱞᱮ ᱦᱚᱸ ᱚᱱᱟ ᱵᱮᱵᱟᱹᱲᱤᱡ ᱠᱟᱹᱢᱤ ᱞᱟᱹᱜᱤᱫ ᱞᱮ ᱵᱟᱫᱽᱫᱷᱚᱜ ᱟᱞᱮ᱾ ᱡᱚᱦᱟᱨ᱾ ᱥᱟᱱᱟᱢ ᱠᱚ ᱡᱚᱦᱟᱨ ᱜᱮ᱾ ᱟᱹᱞᱤᱧ ᱜᱮ ᱢᱟᱥᱟ ᱟᱨᱢᱤ ᱵᱟᱝᱨᱤᱯᱚᱥᱤ ᱵᱞᱚᱠ ᱯᱨᱮᱥᱤᱰᱮᱱᱴ᱾ ᱵᱚᱭᱦᱟ ᱠᱚ, ᱪᱟᱞᱟᱣᱮᱱ ᱫᱤᱱ ᱨᱮ ᱟᱯᱮ ᱯᱟᱞᱮᱫ ᱯᱮ ᱵᱟᱲᱟᱭ ᱟᱠᱟᱫ ᱜᱮᱭᱟ, ᱡᱩᱫᱤ ᱵᱟᱝ ᱯᱮ ᱵᱟᱲᱟᱭ ᱟᱠᱟᱫᱼᱟ, ᱤᱧ ᱞᱟᱹᱭ ᱯᱷᱚᱴᱮᱞ ᱟᱯᱮ ᱠᱟᱱᱟ᱾ ᱱᱚᱜᱼᱚᱭ ᱨᱤᱥᱮᱱᱴᱞᱤ ᱨᱟᱥᱜᱳᱵᱤᱱᱫᱚᱯᱩᱨ ᱚᱧᱪᱚᱞ ᱨᱮ ᱟᱵᱚ ᱟᱹᱫᱤᱵᱟᱹᱥᱤ ᱪᱮᱛᱟᱱ ᱨᱮ, ᱡᱟᱦᱟᱸ ᱠᱩᱲᱤ ᱜᱤᱫᱽᱨᱟᱹ ᱪᱮᱛᱟᱱ ᱨᱮ, ᱱᱟᱵᱟᱞᱤᱠ ᱪᱮᱛᱟᱱ ᱨᱮ ᱚᱛᱛᱟᱪᱟᱨ, ᱯᱟᱯ ᱠᱟᱹᱢᱤ ᱦᱩᱭ ᱟᱠᱟᱱᱟ, ᱞᱟᱡᱟᱣ ᱯᱟᱲᱟ ᱞᱮᱠᱟᱱ ᱠᱟᱛᱷᱟ ᱦᱩᱭ ᱟᱠᱟᱱᱟ᱾ ᱱᱚᱣᱟ ᱠᱚ ᱵᱤᱨᱳᱫᱷ ᱨᱮ ᱟᱞᱮ ᱜᱟᱯᱟ 10 ᱱᱚᱵᱷᱮᱢᱵᱚᱨ, ᱢᱮᱱᱫᱚ ᱥᱳᱢᱵᱟᱨ ᱦᱤᱞᱳᱜ ᱢᱚᱭᱩᱨᱵᱷᱚᱸᱡᱽ ᱵᱚᱱᱫᱷ ᱞᱟᱜᱟᱱ ᱱᱤᱥᱯᱚᱛᱛᱤ ᱞᱮ ᱤᱫᱤ ᱟᱠᱟᱫᱼᱟ᱾ ᱱᱚᱣᱟ ᱵᱚᱱᱫᱷ ᱨᱮ ᱥᱟᱱᱟᱢ ᱦᱚᱲ ᱥᱮᱞᱮᱫᱚᱜ ᱛᱟᱵᱚᱱ ᱯᱮ᱾ ᱱᱚᱣᱟ ᱫᱚ ᱵᱮᱠᱛᱤᱜᱚᱛᱚ ᱠᱟᱛᱷᱟ ᱫᱚ ᱵᱟᱝ ᱠᱟᱱᱟ, ᱟᱹᱞᱤᱧᱟᱜ ᱠᱟᱛᱷᱟ ᱦᱚᱸ ᱵᱟᱝ ᱠᱟᱱᱟ᱾ ᱱᱚᱣᱟ ᱫᱚ ᱥᱟᱱᱟᱢ ᱢᱚᱭᱩᱨᱵᱷᱚᱸᱡᱽ ᱨᱤᱱ ᱟᱹᱫᱤᱵᱟᱹᱥᱤ ᱦᱚᱲᱟᱜ ᱠᱚᱨᱛᱚᱵᱵᱚ ᱠᱟᱱᱟ᱾ ᱟᱵᱚ ᱱᱚᱣᱟ ᱵᱚᱱᱫᱷ ᱨᱮ ᱡᱚᱛᱚ ᱦᱚᱲ ᱦᱤᱡᱩᱜ ᱫᱚᱨᱠᱟᱨ᱾ ᱟᱵᱚ ᱧᱮᱞᱮᱫ ᱟᱵᱚᱱ ᱡᱟᱛᱨᱟ ᱯᱟᱛᱟ, ᱯᱷᱩᱴᱵᱚᱞ ᱮᱱᱮᱡ, ᱚᱱᱟ ᱠᱚᱨᱮ ᱫᱚ ᱡᱩᱢᱤᱫ ᱛᱟᱵᱚᱱ ᱛᱟᱦᱮᱱ ᱠᱟᱱᱟ᱾ ᱱᱚᱜᱼᱚ ᱱᱚᱝᱠᱟ ᱵᱤᱯᱚᱫ ᱦᱤᱡᱩᱜ ᱠᱟᱱᱟ ᱡᱮᱛᱮ ᱵᱮᱲᱮ, ᱩᱱ ᱥᱚᱢᱚᱭ ᱫᱚ ᱠᱮᱵᱚᱞ ᱟᱵᱚ ᱡᱟᱦᱟᱸ ᱢᱟᱲᱟᱝ ᱨᱮ ᱢᱮᱱᱟᱜ ᱟᱠᱟᱫ ᱵᱚᱱ, ᱩᱱᱠᱩᱣᱟᱜ ᱢᱚᱪᱟ ᱜᱮ ᱡᱷᱤᱡᱩᱜ ᱠᱟᱱᱟ᱾ ᱟᱨ ᱱᱚᱣᱟ ᱫᱚ ᱮᱴᱟᱜ ᱠᱚᱫᱚ ᱱᱚᱣᱟ ᱠᱚᱨᱮ ᱫᱚ ᱵᱟᱝ ᱜᱚᱲᱚ ᱥᱚᱯᱚᱦᱚᱫ ᱵᱟᱠᱚ ᱮᱢᱚᱜ ᱠᱟᱱᱟ᱾ ᱚᱱᱟ ᱠᱷᱟᱹᱛᱤᱨ ᱛᱮᱦᱮᱧ ᱟᱞᱮ ᱞᱮ ᱱᱮᱦᱚᱨᱮᱫ ᱯᱮᱭᱟ, ᱥᱟᱱᱟᱢ ᱢᱚᱭᱩᱨᱵᱷᱚᱸᱡᱽ ᱨᱮᱱ, ᱨᱟᱭᱨᱚᱝᱯᱩᱨ ᱦᱩᱭᱮᱱ, ᱠᱚᱯᱛᱤᱯᱚᱫᱟ ᱦᱩᱭᱮᱱ, ᱩᱫᱽᱲᱟ ᱦᱩᱭᱮᱱ, ᱨᱟᱥᱜᱳᱵᱤᱱᱫᱯᱩᱨ ᱦᱩᱭᱮᱱ, ᱵᱚᱦᱚᱲᱫᱟ ᱦᱩᱭᱮᱱ, ᱥᱟᱨᱚᱥᱠᱳᱬᱟ ᱦᱩᱭᱮᱱ, ᱥᱟᱱᱟᱢ ᱡᱚᱛᱚ ᱵᱞᱚᱠ ᱨᱮᱱ ᱢᱤᱫᱴᱷᱮᱱ ᱮᱠᱡᱩᱴ ᱦᱩᱭ ᱟᱯᱮᱭᱟ᱾ ᱚᱱᱟᱛᱮ ᱥᱟᱱᱟᱢᱤᱧ ᱧᱮᱞ ᱱᱮᱦᱚᱨᱮᱫ ᱯᱮᱭᱟ, ᱟᱯᱮ ᱟᱞᱮᱭᱟᱜ 10 ᱛᱟᱹᱨᱤᱠᱷ ᱢᱚᱭᱩᱨᱵᱷᱚᱸᱡᱽ ᱵᱚᱱᱫᱷ ᱨᱮ ᱥᱟᱢᱤᱞ ᱛᱟᱦᱮᱱ ᱯᱮ᱾ ᱡᱟᱦᱟᱸ ᱯᱟᱨᱴᱤ ᱨᱮ ᱡᱟᱦᱟᱸᱭ ᱦᱚᱲ ᱜᱮᱯᱮ ᱛᱟᱦᱮᱸᱭᱮᱱ, ᱵᱟᱲᱟᱭ ᱜᱮᱭᱟᱱ ᱯᱟᱞᱮ, ᱢᱟᱴᱤ ᱚᱵᱚᱨ ᱯᱟᱨᱴᱤ, ᱯᱨᱚᱛᱷᱚᱢ ᱟᱵᱚ ᱢᱟᱴᱤ, ᱤᱱᱟᱹ ᱯᱚᱨᱮ ᱯᱟᱨᱴᱤ᱾ ᱱᱚᱣᱟ ᱵᱤᱯᱚᱫ ᱥᱚᱢᱚᱭ ᱨᱮᱫᱚ ᱯᱟᱨᱴᱤ ᱠᱚᱫᱚ ᱧᱮᱞ ᱫᱚᱨᱠᱟᱨ ᱵᱟᱝᱟ, ᱢᱤᱫᱴᱷᱮᱱ ᱮᱠᱚᱛᱟ ᱱᱤᱦᱟᱹᱛᱤ ᱫᱚᱨᱠᱟᱨ᱾ ᱤᱭᱩᱱᱤᱴᱤ ᱜᱮ ᱢᱟᱨᱟᱝ ᱡᱤᱱᱤᱥ, ᱮᱠᱚᱛᱟ ᱦᱤ ᱵᱚᱲᱚ, ᱵᱟᱲᱟᱭ ᱟᱠᱟᱫ ᱜᱮᱭᱟᱵᱚᱱ᱾ ᱟᱫᱚ ᱡᱟᱹᱥᱛᱤ ᱵᱟᱹᱞᱤᱧ ᱨᱚᱲᱟ, ᱢᱟ ᱱᱤᱭᱟᱹ ᱜᱮ ᱱᱮᱦᱚᱨ, ᱜᱟᱯᱟ ᱟᱯᱮ ᱱᱚᱣᱟ ᱵᱚᱱᱫᱷ ᱠᱟᱹᱢᱤ ᱦᱚᱨᱟ ᱯᱮ ᱱᱟᱯᱟᱭ ᱚᱠᱚᱡ ᱛᱮ ᱟᱯᱮ ᱯᱮ ᱥᱚᱢᱚᱨᱛᱷᱚᱱᱟ ᱟᱨ ᱯᱮ ᱜᱚᱲᱚ ᱟᱞᱮᱭᱟ ᱟᱨ ᱵᱟᱝ ᱯᱮ ᱡᱚ ᱵᱤᱞᱤ ᱦᱚᱪᱚᱭᱟ᱾ ᱢᱟ ᱛᱚᱵᱮ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ ᱜᱮ᱾ ᱟᱹᱞᱤᱧ ᱜᱮ ᱢᱟᱥᱟ ᱟᱨᱢᱤ ᱵᱟᱝᱨᱤᱯᱚᱥᱤ ᱵᱞᱚᱠ ᱯᱨᱮᱥᱤᱰᱮᱱᱴ᱾ ᱵᱚᱭᱦᱟ ᱠᱚ, ᱪᱟᱞᱟᱣᱮᱱ ᱫᱤᱱ ᱨᱮ ᱟᱯᱮ ᱯᱟᱞᱮᱫ ᱯᱮ ᱵᱟᱲᱟᱭ ᱟᱠᱟᱫ ᱜᱮᱭᱟ, ᱡᱩᱫᱤ ᱵᱟᱝ ᱯᱮ ᱵᱟᱲᱟᱭ ᱟᱠᱟᱫᱼᱟ, ᱤᱧ ᱞᱟᱹᱭ ᱯᱷᱚᱴᱮᱞ ᱟᱯᱮ ᱠᱟᱱᱟ᱾ ᱱᱚᱜᱼᱚᱭ ᱨᱤᱥᱮᱱᱴᱞᱤ ᱨᱟᱥᱜᱳᱵᱤᱱᱫᱚᱯᱩᱨ ᱚᱧᱪᱚᱞ ᱨᱮ ᱟᱵᱚ ᱟᱹᱫᱤᱵᱟᱹᱥᱤ ᱪᱮᱛᱟᱱ ᱨᱮ, ᱡᱟᱦᱟᱸ ᱠᱩᱲᱤ ᱜᱤᱫᱽᱨᱟᱹ ᱪᱮᱛᱟᱱ ᱨᱮ, ᱱᱟᱵᱟᱞᱤᱜᱽ ᱪᱮᱛᱟᱱ ᱨᱮ ᱚᱛᱛᱟᱪᱟᱨ, ᱯᱟᱯ ᱠᱟᱹᱢᱤ ᱦᱩᱭ ᱟᱠᱟᱱᱟ, ᱞᱟᱡᱟᱣ ᱯᱟᱲᱟ ᱞᱮᱠᱟᱱ ᱠᱟᱛᱷᱟ ᱦᱩᱭ ᱟᱠᱟᱱᱟ᱾ ᱱᱚᱣᱟ ᱠᱚ ᱵᱤᱨᱳᱫᱷ ᱨᱮ ᱟᱞᱮ ᱜᱟᱯᱟ 10 ᱱᱚᱵᱷᱮᱢᱵᱚᱨ, ᱢᱮᱱᱫᱚ ᱥᱳᱢᱵᱟᱨ ᱦᱤᱞᱳᱜ ᱢᱚᱭᱩᱨᱵᱷᱚᱸᱡᱽ ᱵᱚᱱᱫᱷ ᱞᱟᱜᱟᱱ ᱱᱤᱥᱯᱚᱛᱛᱤ ᱞᱮ ᱤᱫᱤ ᱟᱠᱟᱫᱼᱟ᱾ ᱱᱚᱣᱟ ᱵᱚᱱᱫᱷ ᱨᱮ ᱥᱟᱱᱟᱢ ᱦᱚᱲ ᱥᱮᱞᱮᱫᱚᱜ ᱛᱟᱵᱚᱱ ᱯᱮ᱾ ᱱᱚᱣᱟ ᱫᱚ ᱵᱮᱠᱛᱤᱜᱚᱛᱚ ᱠᱟᱛᱷᱟ ᱫᱚ ᱵᱟᱝ ᱠᱟᱱᱟ, ᱟᱹᱞᱤᱧᱟᱜ ᱠᱟᱛᱷᱟ ᱦᱚᱸ ᱵᱟᱝ ᱠᱟᱱᱟ᱾ ᱱᱚᱣᱟ ᱫᱚ ᱥᱟᱱᱟᱢ ᱢᱚᱭᱩᱨᱵᱷᱚᱸᱡᱽ ᱨᱤᱱ ᱟᱹᱫᱤᱵᱟᱹᱥᱤ ᱦᱚᱲᱟᱜ ᱠᱚᱨᱛᱚᱵᱵᱚ ᱠᱟᱱᱟ᱾ ᱟᱵᱚ ᱱᱚᱣᱟ ᱵᱚᱱᱫᱷ ᱨᱮ ᱡᱚᱛᱚ ᱦᱚᱲ ᱦᱤᱡᱩᱜ ᱫᱚᱨᱠᱟᱨ᱾ ᱟᱵᱚ ᱧᱮᱞᱮᱫᱼᱟ ᱵᱚᱱ ᱡᱟᱛᱨᱟ ᱯᱟᱛᱟ, ᱯᱷᱩᱴᱵᱚᱞ ᱮᱱᱮᱡ, ᱚᱱᱟ ᱠᱚᱨᱮ ᱫᱚ ᱡᱩᱢᱤᱫ ᱛᱟᱵᱚᱱ ᱛᱟᱦᱮᱱ ᱠᱟᱱᱟ᱾ ᱱᱚᱜᱼᱚ ᱱᱚᱝᱠᱟ ᱵᱤᱯᱚᱫ ᱦᱤᱡᱩᱜ ᱠᱟᱱᱟ ᱡᱮᱛᱮ ᱵᱮᱲᱮ, ᱩᱱ ᱥᱚᱢᱚᱭ ᱫᱚ ᱠᱮᱵᱚᱞ ᱟᱵᱚ ᱡᱟᱦᱟᱸ ᱢᱟᱲᱟᱝ ᱨᱮ ᱢᱮᱱᱟᱜ ᱟᱠᱟᱫ ᱵᱚᱱ, ᱩᱱᱠᱩᱣᱟᱜ ᱢᱚᱪᱟ ᱜᱮ ᱡᱷᱤᱡᱩᱜ ᱠᱟᱱᱟ᱾ ᱟᱨ ᱱᱚᱣᱟ ᱫᱚ ᱮᱴᱟᱜ ᱠᱚᱫᱚ ᱱᱚᱣᱟ ᱠᱚᱨᱮ ᱫᱚ ᱵᱟᱝ ᱜᱚᱲᱚ ᱥᱚᱯᱚᱦᱚᱫ ᱵᱟᱠᱚ ᱮᱢᱚᱜ ᱠᱟᱱᱟ᱾ ᱚᱱᱟ ᱠᱷᱟᱹᱛᱤᱨ ᱛᱮᱦᱮᱧ ᱟᱞᱮ ᱞᱮ ᱱᱮᱦᱚᱨᱮᱫ ᱯᱮᱭᱟ, ᱥᱟᱱᱟᱢ ᱢᱚᱭᱩᱨᱵᱷᱚᱸᱡᱽ ᱨᱮᱱ, ᱨᱟᱭᱨᱚᱝᱯᱩᱨ ᱦᱩᱭᱮᱱ, ᱠᱚᱯᱛᱤᱯᱚᱫᱟ ᱦᱩᱭᱮᱱ, ᱩᱫᱽᱲᱟ ᱦᱩᱭᱮᱱ, ᱨᱟᱥᱜᱳᱵᱤᱱᱫᱯᱩᱨ ᱦᱩᱭᱮᱱ, ᱵᱚᱦᱚᱲᱫᱟ ᱦᱩᱭᱮᱱ, ᱥᱟᱨᱚᱥᱠᱚᱬᱟ ᱦᱩᱭᱮᱱ, ᱥᱟᱱᱟᱢ ᱡᱚᱛᱚ ᱵᱞᱚᱠ ᱨᱮᱱ ᱢᱤᱫᱴᱷᱮᱱ ᱮᱠᱡᱩᱴ ᱦᱩᱭ ᱟᱯᱮᱭᱟ᱾ ᱚᱱᱟᱛᱮ ᱥᱟᱱᱟᱢᱤᱧ ᱱᱮᱦᱚᱨᱮᱫ ᱯᱮᱭᱟ, ᱟᱯᱮ ᱟᱞᱮᱭᱟᱜ 10 ᱛᱟᱹᱨᱤᱠᱷ ᱢᱚᱭᱩᱨᱵᱷᱚᱸᱡᱽ ᱵᱚᱱᱫᱷ ᱨᱮ ᱥᱟᱢᱤᱞ ᱛᱟᱦᱮᱱ ᱯᱮ᱾ ᱡᱟᱦᱟᱸ ᱯᱟᱨᱴᱤ ᱨᱮ ᱡᱟᱦᱟᱸᱭ ᱦᱚᱲ ᱜᱮᱯᱮ ᱛᱟᱦᱮᱸᱭᱮᱱ, ᱵᱟᱲᱟᱭ ᱜᱮᱭᱟᱱ ᱯᱟᱞᱮ, ᱢᱟᱴᱤ ᱚᱵᱚᱨ ᱯᱟᱨᱴᱤ, ᱯᱨᱚᱛᱷᱚᱢ ᱟᱵᱚ ᱢᱟᱴᱤ, ᱤᱱᱟᱹ ᱯᱚᱨᱮ ᱯᱟᱨᱴᱤ᱾ ᱱᱚᱣᱟ ᱵᱤᱯᱚᱫ ᱥᱚᱢᱚᱭ ᱨᱮᱫᱚ ᱯᱟᱨᱴᱤ ᱠᱚᱫᱚ ᱧᱮᱞ ᱫᱚᱨᱠᱟᱨ ᱵᱟᱝᱟ, ᱢᱤᱫᱴᱷᱮᱱ ᱮᱠᱚᱛᱟ ᱱᱤᱦᱟᱹᱛᱤ ᱫᱚᱨᱠᱟᱨ᱾ ᱤᱭᱩᱱᱤᱴᱤ ᱜᱮ ᱢᱟᱨᱟᱝ ᱡᱤᱱᱤᱥ, ᱮᱠᱚᱛᱟ ᱦᱤ ᱵᱚᱲᱚ, ᱵᱟᱲᱟᱭ ᱟᱠᱟᱫ ᱜᱮᱭᱟᱵᱚᱱ᱾ ᱟᱫᱚ ᱡᱟᱹᱥᱛᱤ ᱵᱟᱹᱞᱤᱧ ᱨᱚᱲᱟ, ᱢᱟ ᱱᱤᱭᱟᱹ ᱜᱮ ᱱᱮᱦᱚᱨ, ᱜᱟᱯᱟ ᱟᱯᱮ ᱱᱚᱣᱟ ᱵᱚᱱᱫᱷ ᱠᱟᱹᱢᱤ ᱦᱚᱨᱟ ᱯᱮ ᱱᱟᱯᱟᱭ ᱚᱠᱚᱡ ᱛᱮ ᱟᱯᱮ ᱯᱮ ᱥᱚᱢᱚᱨᱛᱷᱚᱱᱟ ᱟᱨ ᱯᱮ ᱜᱚᱲᱚ ᱟᱞᱮᱭᱟ ᱟᱨ ᱵᱟᱝ ᱯᱮ ᱡᱚ ᱵᱤᱞᱤ ᱦᱚᱪᱚᱭᱟ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ, ᱟᱹᱞᱤᱧ ᱜᱮ ᱫᱟᱥᱱᱟᱛᱷ ᱥᱚᱨᱮᱱ, ᱢᱟᱥᱟ ᱟᱨᱢᱤ ᱵᱟᱵᱚᱱᱜᱷᱟᱴᱤ ᱯᱨᱮᱥᱤᱰᱮᱱᱴ᱾ ᱛᱚ ᱢᱟ ᱮᱱᱠᱷᱟᱱ ᱢᱟᱥᱟ ᱟᱨᱢᱤ ᱯᱟᱦᱴᱟ ᱥᱮᱫ ᱠᱷᱚᱱ ᱡᱟᱦᱟᱸ ᱵᱚᱱᱫᱷ ᱰᱟᱠᱨᱟ ᱥᱩᱠᱞᱟᱞ ᱫᱟ ᱛᱟᱹᱠᱤᱱ ᱠᱤᱱ ᱮᱢ ᱟᱠᱟᱫᱼᱟ, ᱛᱚ ᱱᱚᱣᱟ ᱵᱚᱱᱫᱷ ᱰᱟᱠᱨᱟ ᱱᱚᱵᱷᱮᱢᱵᱚᱨ 10 ᱛᱟᱹᱨᱤᱠᱷ ᱟᱵᱚ ᱥᱟᱱᱟᱢ ᱵᱞᱚᱠ ᱨᱮ, ᱥᱟᱱᱟᱢ ᱵᱞᱚᱠ ᱨᱮᱱᱟᱜ ᱠᱚᱞᱮᱡᱽ ᱡᱟᱦᱟᱸ ᱜᱮ ᱦᱮᱱᱟᱜ ᱟᱠᱟᱫᱼᱟ, ᱥᱟᱱᱟᱢ ᱯᱟᱹᱴᱷᱩᱣᱟᱹ ᱜᱤᱫᱽᱨᱟᱹ ᱠᱚᱦᱚᱸ ᱚᱰᱚᱠ ᱠᱟᱛᱮᱫ ᱟᱵᱚᱣᱟᱜ ᱦᱚᱠ ᱞᱟᱹᱜᱤᱫ ᱡᱟᱦᱟᱸ ᱟᱵᱚᱨᱤᱱ ᱱᱟᱵᱟᱲᱤᱠᱟ ᱠᱤᱱ ᱫᱩᱥᱠᱚᱨᱢᱚ ᱦᱚᱪᱚ ᱟᱠᱟᱱᱟ ᱟᱨ ᱩᱱᱠᱩ ᱫᱩᱥᱠᱚᱨᱢᱚᱠᱟᱨᱤ ᱱᱤᱛᱚᱜ ᱫᱷᱟᱹᱨᱤᱡ ᱟᱹᱣᱨᱤ ᱠᱚ ᱥᱟᱵ ᱪᱟᱵᱟᱜ ᱜᱮᱭᱟ, ᱡᱟᱦᱟᱸ ᱥᱮ ᱱᱤᱛᱚᱜ ᱢᱤᱫᱴᱤᱡ ᱫᱩᱥᱠᱚᱨᱢᱚᱠᱟᱨᱤ ᱩᱱᱤ ᱯᱷᱨᱤ ᱯᱷᱚᱱᱰ ᱮ ᱫᱟᱬᱟ ᱡᱚᱝ ᱠᱟᱱᱟ, ᱚᱱᱟ ᱤᱫᱤ ᱠᱟᱛᱮ ᱯᱨᱚᱥᱟᱥᱚᱱ ᱱᱤᱛᱚᱜ ᱫᱷᱟᱹᱨᱤᱡ ᱦᱚᱸ ᱩᱱᱤ ᱪᱮᱛᱟᱱ ᱨᱮ ᱯᱚᱫᱚᱠᱷᱮᱯ ᱵᱟᱭ ᱤᱫᱤ ᱟᱠᱟᱫᱼᱟ᱾ ᱚᱱᱟ ᱠᱷᱟᱹᱛᱤᱨ ᱛᱮ 10 ᱱᱚᱵᱷᱮᱢᱵᱚᱨ ᱦᱤᱞᱳᱜ ᱫᱚ ᱢᱚᱭᱩᱨᱵᱷᱚᱸᱡᱽ ᱵᱚᱱᱫᱷ ᱛᱟᱦᱮᱱ ᱠᱟᱱᱟ᱾ ᱚᱱᱟ ᱤᱫᱤ ᱠᱟᱛᱮ ᱥᱟᱱᱟᱢ ᱟᱹᱛᱩ ᱠᱷᱚᱱ ᱟᱨ ᱥᱟᱱᱟᱢ ᱵᱞᱚᱠ ᱨᱮᱱ ᱟᱵᱚᱱ ᱡᱟᱦᱟᱸ ᱛᱤᱱᱟᱹᱜ ᱜᱮ ᱦᱮᱱᱟᱜ ᱟᱠᱟᱫ ᱵᱚᱱ, ᱨᱟᱡᱽᱱᱤᱛᱤ ᱯᱟᱨᱴᱤ ᱠᱚ ᱦᱩᱭᱮᱱ ᱟᱨ ᱡᱟᱦᱟᱸ ᱛᱤᱱᱟᱹᱜ ᱜᱮ ᱥᱚᱝᱜᱚᱴᱷᱚᱱ ᱦᱮᱱᱟᱜ ᱟᱠᱟᱫ ᱵᱚᱱ, ᱥᱟᱱᱟᱢ ᱠᱚ ᱚᱰᱚᱠ ᱠᱟᱛᱮ ᱟᱵᱚᱣᱟᱜ ᱱᱚᱣᱟ ᱵᱷᱚᱸᱡᱽ ᱫᱤᱥᱚᱢ ᱟᱨ ᱵᱟᱝ ᱢᱚᱭᱩᱨᱵᱷᱚᱸᱡᱽ ᱵᱚᱱᱫᱷ ᱨᱮ ᱥᱚᱦᱚᱡᱳᱜᱽ ᱮᱢ ᱢᱟ ᱟᱨ ᱡᱟᱛᱮ 12 ᱜᱷᱚᱱᱴᱟ ᱵᱚᱱᱫᱷ ᱞᱟᱹᱜᱤᱫ ᱥᱟᱱᱟᱢ ᱠᱚᱣᱟᱜ ᱜᱚᱲᱚ ᱛᱟᱦᱮᱸ ᱠᱚᱜ ᱢᱟ᱾ ᱱᱤᱭᱟᱹ ᱜᱮ ᱟᱹᱞᱤᱧ ᱯᱟᱦᱴᱟ ᱥᱮᱫ ᱠᱷᱚᱱ ᱢᱮᱱ ᱠᱟᱛᱮ ᱥᱟᱱᱟᱢ ᱠᱚᱜᱮ ᱱᱮᱦᱚᱨ ᱛᱟᱦᱮᱸᱭᱮᱱᱟ᱾ ᱡᱚᱦᱟᱨ᱾